ᱵᱤᱥᱟᱹᱥ, ᱵᱤᱥᱟᱹᱥ ᱫᱚ ᱢᱤᱫᱴᱟᱝ ᱠᱟᱹᱪ ᱜᱞᱟᱥ ᱞᱮᱠᱟᱱ ᱜᱮᱭᱟ, ᱪᱮᱫᱟᱜ ᱥᱮ ᱢᱤᱫ ᱫᱷᱟᱣ ᱨᱟᱹᱯᱩᱫ ᱞᱮᱱᱠᱷᱟᱱ ᱟᱫᱚ ᱵᱟᱝᱜᱮ ᱡᱩᱲᱟᱹᱣ ᱨᱩᱣᱟᱹᱲᱟ᱾ ᱚᱱᱟᱛᱮ ᱟᱢᱟᱜ ᱵᱮᱣᱦᱟᱨ ᱨᱮ ᱵᱤᱥᱟᱹᱥ ᱨᱟᱹᱯᱩᱫᱚᱜ ᱞᱮᱠᱟᱱ ᱵᱮᱣᱦᱟᱨ ᱟᱞᱚᱢ ᱫᱚᱦᱚᱭᱟ᱾ ᱢᱤᱫ ᱚᱠᱛᱚ ᱨᱮᱱᱟᱜ ᱠᱟᱛᱷᱟ, ᱯᱮᱭᱟ ᱜᱟᱛᱮ, ᱯᱮ ᱦᱚᱲ ᱟᱹᱰᱤ ᱡᱳᱨ ᱠᱚ ᱜᱟᱛᱮᱜ ᱛᱟᱦᱮᱸᱫ᱾ ᱢᱤᱫ ᱛᱮ ᱛᱟᱦᱮᱱ, ᱢᱤᱫ ᱛᱮ ᱡᱚᱢ ᱧᱩ, ᱫᱟᱬᱟᱱ, ᱠᱷᱮᱞᱳᱰ, ᱮᱢᱟᱱ ᱮᱢᱟᱱ᱾ ᱩᱱᱠᱩ ᱫᱚᱠᱚ ᱦᱩᱭᱩᱜ ᱠᱟᱱᱟ ᱜᱮᱭᱟᱱ, ᱫᱷᱚᱱ ᱟᱨ ᱵᱤᱥᱟᱹᱥ᱾ ᱢᱤᱫ ᱫᱤᱱ ᱱᱚᱝᱠᱟ ᱚᱠᱛᱚ ᱦᱮᱡ ᱮᱱᱟ, ᱟᱫᱚ ᱢᱤᱫ ᱴᱷᱮᱱ ᱵᱟᱝ ᱠᱚ ᱛᱟᱦᱮᱱᱟ᱾ ᱡᱮ ᱡᱟᱨ ᱪᱟᱞᱟᱣ ᱛᱮ ᱯᱟᱲᱟᱣ ᱟᱠᱚ ᱠᱟᱱᱟ᱾ ᱛᱮᱦᱮᱧ ᱟᱫᱚ ᱠᱚ ᱵᱤᱪᱷᱲᱟᱹᱜ ᱠᱟᱱᱟ, ᱟᱫᱚ ᱠᱚ ᱵᱟᱯᱟᱜᱚᱜ ᱠᱟᱱᱟ᱾ ᱟᱫᱚ ᱜᱮᱭᱟᱱᱮ ᱢᱮᱱ ᱠᱮᱫᱟ, "ᱛᱮᱦᱮᱧ ᱫᱚᱵᱚᱱ ᱵᱟᱯᱟᱜᱚᱜ ᱠᱟᱱᱟ, ᱡᱩᱫᱤ ᱡᱟᱦᱟᱸ ᱛᱤᱥ ᱤᱧ ᱥᱟᱶᱛᱮ ᱧᱟᱯᱟᱢ ᱵᱩᱡᱷᱟᱹᱣ ᱵᱤᱱᱟᱹ, ᱫᱷᱚᱨᱚᱢ ᱟᱠᱷᱲᱟ ᱪᱟᱞᱟᱜ ᱵᱤᱱ, ᱥᱮᱪᱮᱫ ᱟᱠᱷᱲᱟ ᱪᱟᱞᱟᱜ ᱵᱤᱱ, ᱤᱛᱩᱱ ᱟᱥᱲᱟ ᱪᱟᱞᱟᱜ ᱵᱤᱱ, ᱚᱸᱰᱮ ᱜᱮᱵᱤᱱ ᱧᱟᱢᱤᱧᱟ, ᱤᱧ ᱫᱚ ᱚᱸᱰᱮ ᱜᱤᱧ ᱛᱟᱦᱮᱱᱟ᱾" ᱤᱱᱟᱹ ᱛᱟᱭᱱᱚᱢ ᱫᱷᱚᱱᱮ ᱢᱮᱱ ᱠᱮᱫᱟ, "ᱤᱧ ᱥᱟᱶ ᱡᱩᱫᱤ ᱧᱟᱯᱟᱢ ᱵᱩᱡᱷᱟᱹᱣ ᱵᱤᱱᱟᱹ, ᱠᱤᱥᱟᱹᱬ ᱦᱚᱲ ᱴᱷᱮᱱ ᱪᱟᱞᱟᱜ ᱵᱤᱱ, ᱟᱢᱤᱨ ᱦᱚᱲ ᱴᱷᱮᱱ ᱪᱟᱞᱟᱜ ᱵᱤᱱ, ᱚᱸᱰᱮ ᱜᱮᱵᱤᱱ ᱧᱟᱢᱤᱧᱟ, ᱤᱧ ᱫᱚ ᱚᱸᱰᱮ ᱜᱤᱧ ᱛᱟᱦᱮᱱᱟ᱾" ᱢᱮᱱᱠᱷᱟᱱ ᱵᱤᱥᱥᱟᱹᱥ, ᱵᱤᱥᱥᱟᱹᱥ ᱫᱚ ᱢᱚᱱᱮ ᱢᱩᱨᱩᱠ ᱠᱟᱛᱮᱭ ᱛᱷᱤᱨ ᱟᱠᱟᱱᱟ᱾ ᱢᱮᱫ ᱫᱟᱜ ᱡᱚᱨᱚᱜ ᱠᱟᱱ ᱛᱟᱭᱟ᱾ ᱟᱫᱚ ᱠᱤᱱ ᱠᱩᱞᱤᱭᱮ ᱠᱟᱱᱟ, "ᱪᱮᱫ ᱪᱤᱠᱟᱹ ᱟᱠᱟᱱᱟ? ᱟᱢᱮᱢ ᱨᱟᱜᱮᱫ ᱠᱟᱱᱟ ᱪᱮᱫᱟᱜ?" ᱟᱫᱚᱭ ᱢᱮᱛᱟ ᱠᱤᱱ ᱠᱟᱱᱟ, "ᱟᱢ ᱫᱚ ᱜᱮᱭᱟᱱ, ᱟᱢ ᱫᱚ ᱱᱚᱞᱮᱡᱽ, ᱟᱢ ᱫᱚ ᱤᱛᱩᱱ ᱟᱥᱲᱟ ᱨᱮᱢ ᱧᱟᱢᱚᱜᱼᱟ, ᱫᱷᱚᱨᱚᱢ ᱟᱠᱷᱲᱟ ᱨᱮᱢ ᱧᱟᱢᱚᱜᱼᱟ, ᱵᱤᱫᱽᱫᱟᱹᱜᱟᱲ ᱨᱮᱢ ᱧᱟᱢᱚᱜᱼᱟ᱾ ᱟᱢ ᱫᱚ ᱫᱷᱚᱱ, ᱟᱢ ᱫᱚ ᱠᱤᱥᱟᱹᱬ ᱦᱚᱲ ᱴᱷᱮᱱᱮᱢ ᱧᱟᱢᱚᱜᱼᱟ, ᱟᱢᱤᱨ ᱦᱚᱲ ᱴᱷᱮᱱᱮᱢ ᱛᱟᱦᱮᱱᱟ᱾ ᱢᱮᱱᱠᱷᱟᱱ ᱤᱧ ᱫᱚ ᱵᱤᱥᱥᱟᱹᱥ, ᱟᱹᱵᱤᱱ ᱠᱷᱚᱱ ᱫᱚ ᱟᱹᱰᱤ ᱜᱤᱧ ᱟᱞᱟᱜᱽ ᱜᱮᱭᱟ᱾ ᱤᱧ ᱫᱚ ᱥᱟᱱᱟᱢ ᱦᱚᱲ ᱴᱷᱮᱱ ᱜᱤᱧ ᱛᱟᱦᱮᱱᱟ, ᱥᱟᱱᱟᱢ ᱦᱚᱲ ᱴᱷᱮᱱ ᱜᱤᱧ ᱧᱟᱢᱚᱜᱼᱟ᱾ ᱢᱮᱱᱠᱷᱟᱱ ᱢᱤᱫ ᱫᱷᱟᱣ ᱡᱟᱦᱟᱸᱭ ᱦᱚᱲ ᱴᱷᱮᱱ ᱠᱷᱚᱱᱤᱧ ᱟᱫᱚᱜᱼᱟ, ᱢᱤᱫ ᱫᱷᱟᱣ ᱡᱟᱦᱟᱸᱭ ᱦᱚᱲ ᱴᱷᱮᱱ ᱠᱷᱚᱱᱤᱧ ᱪᱟᱞᱟᱜᱼᱟ, ᱟᱫᱚ ᱛᱤᱥ ᱦᱚᱸ ᱵᱟᱹᱧ ᱨᱩᱣᱟᱹᱲ ᱦᱤᱡᱩᱜᱼᱟ, ᱟᱫᱚ ᱛᱤᱥ ᱦᱚᱸ ᱵᱟᱹᱧ ᱨᱩᱣᱟᱹᱲ ᱦᱤᱡᱩᱜᱼᱟ᱾" ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾